बैल लग। ओ बाबा, देखिए, दिखा रहा है। ᱠᱚᱢᱯᱤᱴᱤᱥᱚᱱ ᱪᱟᱞᱟᱜ ᱠᱟᱱᱟ ᱛᱮᱦᱮᱧ ᱫᱚ᱾ ᱟᱨ ᱤᱧ ᱞᱟᱦᱟᱭᱮᱱᱟ ᱟᱨᱦᱚᱸ᱾ ᱱᱚᱜᱼᱚᱭ ᱞᱮ ᱥᱮᱴᱮᱨ ᱮᱱᱟ ᱦᱟᱹᱴᱤᱭᱟᱹ᱾ ᱱᱤᱛᱚᱜ ᱫᱚ ᱱᱤᱛᱚᱜ ᱥᱟᱣᱫᱟᱭ ᱦᱩᱭᱩᱜᱼᱟ᱾ ᱟᱨ इतना धीरे धीरे बोल रही हूँ डर से। क्या हुआ? दो, दो हमको दो। ᱟᱨ ᱵᱟᱹᱵᱩ ᱫᱚ ᱥᱟᱨᱫᱤ ᱧᱟᱢ ᱠᱟᱫᱮᱭᱟ, ᱨᱩᱢᱟᱞ ᱵᱟᱭ ᱥᱟᱵᱮᱫ ᱛᱟᱭᱟ, ᱚᱱᱟ ᱞᱟᱹᱜᱤᱫ ᱠᱤᱱ ᱡᱷᱚᱜᱽᱲᱟᱜ ᱠᱟᱱᱟ ᱱᱩᱠᱤᱱ᱾ ᱛᱮᱦᱮᱧᱟᱜ ᱦᱟᱹᱴᱤᱭᱟᱹ ᱫᱚ ᱯᱩᱨᱟᱹ ᱠᱷᱟᱹᱞᱤ ᱠᱷᱟᱹᱞᱤ᱾ उधर में ᱞᱩᱣᱟ बेच रही थी। ᱦᱟᱱᱮ ᱦᱟᱱᱛᱮ ᱪᱚᱞᱚ, ᱦᱟᱱᱮ ᱦᱟᱱᱛᱮ ᱞᱩᱣᱟ ᱠᱚ ᱟᱹᱠᱷᱨᱤᱧᱮᱫ ᱛᱟᱦᱮᱸᱱᱟ᱾ ᱚᱱᱛᱮ ᱨᱮ ᱞᱩᱣᱟ ᱞᱮ ᱧᱮᱞ ᱠᱮᱫᱟ᱾ ᱥᱚᱱ ᱵᱟᱦᱟ ᱠᱟᱱᱟ᱾ ᱪᱮᱫ ᱞᱮᱠᱟᱱᱟ ᱱᱚᱣᱟ? ᱟᱹᱛᱩ ᱨᱮᱭᱟᱜ? ᱥᱮ ᱵᱟᱡᱟᱨ ᱨᱮ? ᱟᱨ ᱚᱱᱟ ᱞᱩᱣᱟ ᱢᱤᱫ ᱯᱮᱴᱤ ᱮᱢᱟᱭ ᱢᱮ᱾ ᱡᱚᱛᱚ ᱜᱮ ᱪᱮᱫ ᱫᱚᱠᱟᱱ ᱠᱟᱱᱟ? ᱢᱟᱹᱨᱤᱪ᱾ ᱪᱮᱫ ᱞᱮᱠᱟᱢ ᱮᱢᱚᱜ ᱠᱟᱱᱟ? ᱟᱹᱰᱤ ᱯᱷᱨᱮᱥ ᱯᱷᱨᱮᱥ ᱢᱟᱹᱨᱤᱪ᱾ ᱦᱮᱞᱳ᱾ 10 ᱴᱟᱠᱟ ᱥᱚ᱾ ᱛᱚᱵᱮ ᱥᱮ ᱟᱞᱮ ᱦᱚᱸ 10 ᱴᱟᱠᱟ ᱨᱮᱭᱟᱜ ᱮᱢᱟ ᱞᱮ᱾ ᱟᱹᱰᱤ ᱛᱟᱡᱟ ᱛᱟᱡᱟ, ᱦᱳᱭ᱾ ᱮᱠᱫᱚᱢ ᱯᱷᱨᱮᱥ᱾ ᱦᱟᱛᱟᱣ ᱠᱮᱫᱟ? ᱦᱮᱸ, ᱵᱟᱯᱞᱟ? ᱜᱳᱯᱟᱞ? ᱪᱮᱫ ᱵᱮᱱ ᱦᱟᱛᱟᱣ ᱠᱮᱫᱟ? ᱧᱮᱞ ᱢᱮ, ᱱᱩᱠᱩ ᱪᱮᱫ ᱠᱤᱱ ᱦᱟᱛᱟᱣ ᱠᱟᱫᱟ? ᱱᱚᱜᱼᱚᱭ ᱡᱤᱞ᱾ ᱪᱮᱫ ᱮᱢ ᱦᱟᱛᱟᱣ ᱠᱮᱫᱟ? ᱟᱨ ᱱᱚᱸᱰᱮ ᱫᱚ ᱵᱟᱝ ᱥᱩᱠᱨᱤ ᱡᱤᱞ ᱞᱟᱹᱜᱤᱫ ᱜᱮ ᱯᱷᱮᱢᱟᱥ, ᱯᱩᱨᱟᱹ ᱠᱚ ᱟᱹᱜᱩᱭᱟ ᱱᱚᱸᱰᱮ ᱥᱩᱠᱨᱤ ᱡᱤᱞ᱾ ᱱᱚᱜᱼᱚᱭ ᱱᱚᱣᱟ ᱠᱚᱨᱮ ᱯᱩᱨᱟᱹ ᱫᱮᱥᱤ ᱦᱟᱺᱰᱤ ᱠᱚ ᱟᱹᱠᱷᱨᱤᱧᱮᱫ ᱠᱟᱱᱟ᱾ ᱟᱨ ᱥᱟᱶᱛᱮ ᱪᱟᱠᱷᱱᱟ, ᱛᱚ ᱚᱠᱟ ᱞᱮᱠᱟ ᱪᱟᱠᱷᱱᱟ ᱠᱚ ᱵᱮᱱᱟᱣᱟ ᱚᱱᱟᱜᱮ ᱪᱚᱞᱚ ᱵᱚᱱ ᱧᱮᱞᱟ᱾ ᱯᱩᱱᱭᱟᱹ ᱠᱷᱟᱹᱞᱤᱭᱟ, ᱫᱮᱞᱟ᱾ ᱟᱨ ᱟᱞᱮ ᱦᱚᱸ ᱚᱱᱟ ᱪᱟᱠᱷᱱᱟ ᱞᱮ ᱵᱮᱱᱟᱣ ᱦᱚᱪᱚᱭ ᱞᱟᱹᱜᱤᱫ᱾ ᱱᱚᱜᱼᱚᱭ ᱱᱤᱛᱚᱜ ᱮᱠᱮᱱ ᱪᱟᱠᱷᱱᱟ ᱞᱮ ᱡᱚᱢᱟ ᱟᱞᱮ ᱫᱚ᱾ ᱟᱨ ᱧᱮᱞ ᱢᱮ, ᱟᱭᱢᱟ ᱰᱷᱮᱨ ᱱᱚᱸᱰᱮ ᱱᱚᱜᱼᱚᱭ ᱠᱚ ᱟᱴᱟ ᱦᱚᱪᱚᱭ ᱫᱟᱠᱚ, ᱡᱚᱢᱟᱜ ᱚᱱᱮ ᱚᱱᱠᱟ ᱯᱩᱨᱟᱹ ᱦᱮᱱᱟᱜᱼᱟ ᱚᱱᱠᱟ᱾ ᱛᱤᱦᱤᱧ ᱫᱚ ᱥᱩᱠᱨᱤ ᱡᱤᱞ ᱦᱟᱴ ᱦᱚᱸ ᱠᱚᱢ ᱜᱮᱭᱟ, ᱵᱟᱹᱱᱩᱜᱼᱟ ᱡᱟᱹᱥᱛᱤ᱾ ᱟᱨ ᱯᱩᱨᱟᱹ ᱱᱚᱸᱰᱮ ᱠᱷᱚᱱ ᱦᱟᱸᱰᱮ ᱦᱟᱹᱵᱤᱡ᱾ ᱞᱟᱭᱤᱱ ᱠᱚᱜᱼᱟ ᱥᱩᱠᱨᱤ ᱡᱤᱞ ᱦᱟᱴ᱾ ᱠᱤᱱ ᱦᱟᱛᱟᱣ ᱟᱠᱟᱫ, ᱚᱱᱟ ᱜᱮᱞᱮ ᱟᱛᱟ ᱦᱚᱪᱚᱭᱟ ᱱᱤᱛᱚᱜ ᱫᱚ᱾ ᱚᱠᱟ ᱞᱮᱠᱟ ᱠᱚ ᱟᱛᱟᱭᱟ, ᱪᱚᱞᱚ ᱚᱱᱟ ᱜᱮᱵᱚᱱ ᱧᱮᱞᱟ᱾ ᱱᱩᱭ ᱞᱮ ᱵᱮᱱᱟᱣ ᱦᱚᱪᱚᱭᱮᱫᱮᱭᱟ ᱟᱞᱮ ᱫᱚ, ᱦᱳᱭ᱾ ᱦᱮᱸ᱾ हाँ, खाओगे ना? देखो, बाबू ᱡᱚᱢ ᱜᱮ᱾ ᱦᱮᱸ, ᱱᱩᱭ ᱴᱷᱮᱡ ᱜᱮᱠᱚ ᱦᱤᱡᱩᱜᱼᱟ᱾ ᱟᱨ ᱱᱩᱭ ᱪᱤᱞᱤ ᱧᱩᱛᱩᱢ ᱛᱟᱢ ᱯᱮᱲᱟ ᱦᱚᱲ? ᱦᱮᱸ? ᱯᱟᱛᱟ ᱢᱟᱨᱟᱱᱰᱤ᱾ ᱪᱚᱞᱚ, ᱱᱩᱭ ᱯᱟᱛᱟ ᱢᱟᱨᱟᱱᱰᱤ, ᱱᱩᱭ᱾ ᱟᱫᱚ ᱱᱩᱭ ᱜᱮ ᱵᱮᱱᱟᱣ ᱦᱚᱪᱚᱭᱮᱫᱮᱭᱟᱞᱮ ᱱᱤᱛᱚᱜ᱾ ᱪᱚᱞᱚ, ᱚᱠᱟ ᱞᱮᱠᱟᱭ ᱵᱮᱱᱟᱣ ᱮᱫᱟ, ᱯᱷᱤᱨ ᱟᱫᱚ ᱵᱚ ᱴᱮᱥᱴ ᱦᱟᱸᱜ᱾ ᱥᱩᱠᱨᱤ ᱡᱤᱞ ᱨᱟᱯᱟᱜ ᱵᱮᱱᱟᱣ ᱮᱦᱚᱵ᱾ ᱚᱱᱟ ᱨᱮ ᱞᱟᱜᱟᱣ ᱠᱟᱫᱟ ᱥᱟᱥᱟᱝ, ᱵᱩᱞᱩᱝ ᱟᱨ ᱥᱩᱱᱩᱢ ᱮᱢ ᱞᱟᱜᱟᱣ ᱫᱟ? ᱟᱨ ᱯᱷᱤᱨ ᱞᱟᱥᱩᱱ ᱟᱨ ᱢᱤᱨᱪ ᱞᱟᱜᱟᱣᱟ, ᱵᱟᱥ ᱤᱱᱟᱹᱜᱮ᱾ ᱥᱤᱢᱯᱚᱞ ᱫᱮᱥᱤ ᱣᱟᱞᱟ᱾ ᱟᱨ ᱚᱱᱮ ᱚᱱᱠᱟ ᱠᱚ ᱵᱮᱱᱟᱣ ᱠᱟᱫᱟ, ᱚᱱᱮ ᱴᱤᱱ ᱨᱮᱭᱟᱜ᱾ ᱚᱱᱟ ᱨᱮ ᱤᱥᱤᱱᱚᱜᱼᱟ, ᱚᱱᱮ ᱚᱱᱟ ᱨᱮᱠᱚ ᱵᱷᱩᱜᱟᱹᱜ ᱜᱮᱭᱟ, ᱚᱱᱟ ᱫᱚ ᱦᱟᱱᱮ ᱠᱚ ᱵᱷᱩᱜᱟᱹᱜ ᱦᱮᱱᱟᱜ, ᱚᱱᱮ ᱠᱟᱹᱴᱤᱡ ᱠᱟᱹᱴᱤᱡ᱾ ᱚᱱᱮ ᱚᱱᱠᱟ ᱵᱮᱱᱟᱜ ᱠᱟᱱᱟ᱾ ᱚᱱᱟ ᱫᱚ ᱨᱟᱯᱟᱜ ᱜᱮ ᱦᱩᱭᱱᱟ ᱵᱚᱞᱮ, ᱦᱮᱸ ᱥᱮ ᱟᱛᱟ ᱦᱩᱭᱱᱟ? ᱟᱛᱟ, ᱟᱛᱟ᱾ ᱤᱛᱤᱞ ᱛᱮᱫᱚ ᱪᱷᱮᱨ ᱪᱟᱵᱟᱜ ᱠᱟᱱᱟ ᱱᱚᱣᱟ ᱨᱮᱭᱟᱜ ᱥᱮ? ᱵᱟᱝ, ᱤᱱᱠᱟᱹ ᱫᱚ ᱵᱟᱝ ᱪᱷᱮᱨᱚᱜ ᱠᱟᱱᱟ ᱵᱚᱞᱮ᱾ ᱚᱱᱟ ᱞᱮᱠᱟ ᱫᱚ ᱵᱚᱞᱮ ᱤᱛᱤᱞ ᱫᱚ ᱪᱷᱮᱨ ᱪᱟᱵᱟᱜ ᱥᱮ? ᱟᱨ ᱱᱩᱭᱮ ᱞᱟᱹᱭᱫᱟ ᱦᱟᱱᱮ ᱦᱟᱱᱮ ᱠᱷᱟᱱᱮ ᱦᱟᱱᱮ ᱛᱤᱱᱟᱹᱜ ᱠᱚ ᱛᱷᱩᱯᱨᱩ ᱟᱠᱟᱫᱼᱟ᱾ ᱚᱸᱰᱮ ᱫᱚ ᱯᱩᱨᱟᱹ ᱚᱱᱟ ᱤᱛᱤᱞ ᱛᱮᱫᱚ ᱚᱪᱚᱜ ᱪᱟᱵᱟᱭᱮᱫᱟᱭ᱾ ᱟᱪᱪᱷᱟ, ᱮᱠᱮᱱ ᱚᱱᱟ ᱦᱟᱨᱛᱟ ᱛᱮ ᱟᱨ ᱡᱤᱞ ᱛᱮ ᱥᱟᱨᱮᱡᱚᱜ ᱠᱟᱱᱟ᱾ ᱦᱟᱹᱱᱤ ᱦᱟᱹᱱᱤ ᱫᱚ ᱮᱠᱮᱱ ᱦᱟᱨᱛᱟ ᱛᱮ ᱟᱨ ᱡᱤᱞ ᱥᱟᱨᱮᱡ ᱦᱚᱪᱚᱭᱮᱫᱟ᱾ ᱟᱨ ᱢᱟᱹᱦᱱᱟᱹᱭ ᱞᱟᱹᱭᱫᱟ ᱛᱤᱱᱟᱹᱜ, 3000 ᱜᱟᱱᱮ ᱠᱟᱢᱟᱣ ᱮᱫᱟ᱾ 3000 ᱜᱟᱱᱮ ᱠᱟᱢᱟᱣ ᱮᱫᱟ᱾ ᱟᱨ ᱟᱢ ᱫᱚ ᱛᱤᱱᱟᱹᱜ ᱜᱟᱱᱮᱢ ᱠᱟᱢᱟᱣ ᱮᱫᱟ? 2000᱾ ᱟᱪᱪᱷᱟ, ᱟᱪᱪᱷᱟ᱾ ᱦᱟᱹᱴᱤᱭᱟᱹ ᱯᱤᱪᱷᱟᱹ? ᱦᱮᱸ᱾ ᱥᱚᱨᱤ, ᱥᱚᱨᱤ, ᱵᱟᱝ, ᱦᱟᱹᱴᱤᱭᱟᱹ ᱯᱤᱪᱷᱟᱹ 2000 ᱜᱟᱱ ᱤᱱᱠᱟᱢ ᱦᱩᱭᱩᱜ, 1500-2000 ᱢᱟᱛ ᱦᱩᱭᱩᱜ ᱠᱟᱱᱟ᱾ ᱟᱨ ᱦᱟᱹᱱᱤ ᱦᱟᱹᱱᱤᱭᱟᱜ ᱫᱚ ᱯᱩᱨᱟᱹ ᱚᱱᱟ ᱤᱛᱤᱞ ᱛᱮ ᱪᱟᱵᱟ ᱵᱟᱞᱟᱣᱟᱜ ᱫᱚ 3000 ᱜᱟᱱ᱾ ᱡᱤᱞ ᱨᱮᱭᱟᱜ ᱨᱚᱝ ᱵᱚᱫᱚᱞᱚᱜ ᱮᱦᱚᱵ ᱮᱱᱟ ᱚᱠᱟ ᱞᱮᱠᱟ᱾ ᱣᱮᱴ ᱟᱠᱟᱫᱟ ᱡᱤᱞ ᱨᱮᱭᱟᱜ᱾ ᱵᱟᱹᱵᱩ, ᱮ ᱵᱟᱹᱵᱩ, क्या कर रहे हो? वेट कर रहे हो खाने के लिए? ᱟᱨ ᱦᱟᱱᱮ ᱯᱩᱨᱟᱹ ᱫᱷᱩᱣᱟᱹᱜ ᱠᱟᱱᱟ, ᱚᱱᱮ ᱚᱱᱠᱟ ᱡᱤᱞ ᱦᱚᱸ ᱵᱟᱝ ᱧᱮᱞᱚᱜ ᱠᱟᱱᱟ ᱫᱷᱩᱣᱟᱹ ᱤᱭᱟᱹᱛᱮ ᱱᱤᱛᱚᱜ ᱫᱚ᱾ बहुत टेस्टी महक रहा है ना बेटा? ᱵᱟᱵᱟ ᱨᱮ, ᱧᱮᱞ ᱦᱚᱸ ᱵᱟᱝ ᱧᱮᱞ ᱧᱟᱢᱚᱜ ᱠᱟᱱᱟ, ᱛᱤᱱᱟᱹᱜ ᱫᱷᱩᱣᱟᱹ᱾ ᱛᱤᱱᱟᱹᱜ ᱢᱚᱡᱽ ᱧᱮᱞᱚᱜ ᱠᱟᱱᱟ ᱠᱟᱞᱟᱨ ᱚᱱᱟ ᱨᱮᱭᱟᱜ᱾ ᱦᱟᱱᱮ ᱨᱮᱰᱤᱭᱮᱱᱟ ᱟᱞᱮᱭᱟᱜ᱾ ᱚᱱᱮ ᱚᱱᱠᱟ ᱧᱮᱞᱚᱜ ᱠᱟᱱᱟ᱾ ᱟᱨ ᱨᱮᱰᱤ ᱠᱟᱛᱮ ᱫᱚ ᱞᱟᱜᱟᱣ ᱫᱟ ᱱᱤᱢᱵᱩ᱾ ᱱᱤᱢᱵᱩ ᱞᱟᱜᱟᱣ ᱮᱱᱟ᱾ ᱟᱪᱪᱷᱟ, ᱟᱪᱪᱷᱟ᱾ ᱞᱟᱞ ᱢᱤᱨᱪ᱾ ᱞᱟᱞ ᱢᱤᱨᱪ ᱟᱨ ᱯᱤᱭᱟᱡᱽ᱾ ᱯᱤᱭᱟᱡᱽ᱾ ᱪᱮᱫ ᱠᱟᱱᱟ? कैसे टेस्ट है? अच्छा है? ᱟᱹᱰᱤ ᱥᱤᱵᱤᱞ? ᱦᱮᱸ ᱵᱟᱹᱵᱩ, ᱵᱟᱛᱟ ᱫᱚ᱾ ᱟᱹᱰᱤ ᱥᱤᱵᱤᱞ ᱠᱟᱱᱟ ᱥᱮ ᱵᱟᱝ? ᱠᱟᱦᱟᱸ ᱫᱤᱠᱷᱟ ᱫᱚ᱾ ᱢᱮᱱᱠᱷᱟᱱ ᱢᱤᱫᱴᱮᱡ ᱜᱮ ᱫᱤᱠᱠᱟᱛ, ᱯᱞᱟᱥᱴᱤᱠ ᱨᱮᱠᱚ ᱮᱢᱚᱜ ᱠᱟᱱᱟ᱾ इसके जगह गरम गरम प्लास्टिक में नहीं डालना चाहिए। ᱯᱟᱛᱲᱟ ᱛᱟᱦᱮᱱ ᱠᱷᱟᱱ ᱫᱚ ᱟᱨᱚ ᱯᱟᱛᱲᱟ ᱦᱩᱭ ᱠᱚᱜᱼᱟ᱾ ᱟᱨ ᱱᱩᱠᱩ ᱠᱟᱲᱣᱟ ᱞᱟᱜ ᱨᱟᱦᱟ ᱦᱮ, ᱠᱟᱲᱣᱟ ᱜᱮ ᱟᱹᱭᱠᱟᱹᱜ ᱠᱟᱱᱟ᱾ ᱱᱚᱢᱚᱠ ᱛᱷᱚᱲᱟ ᱡᱟᱹᱥᱛᱤᱭᱮᱱᱟ? ᱟᱹᱰᱤ ᱥᱤᱵᱤᱞ᱾ ᱟᱨ ᱱᱩᱭ ᱠᱩᱲᱤ ᱢᱟ ᱵᱟᱭ ᱡᱚᱢ ᱮᱫᱟ ᱛᱮ ᱛᱷᱤᱨ ᱠᱟᱱᱟ᱾ ᱟᱞᱟᱝ ᱢᱟ ᱱᱚᱰᱮ ᱜᱮᱞᱟᱝ ᱡᱚᱢ ᱪᱟᱵᱟᱭᱟ᱾ ᱞᱩᱴ ᱪᱟᱞᱟᱜ ᱠᱟᱱᱟ᱾ ᱢᱟ, ᱟᱹᱰᱤ ᱥᱟᱨᱦᱟᱣ, ᱦᱳᱭ᱾ ᱩᱱᱤ ᱵᱚᱱᱫᱚᱭᱮᱫ ᱛᱟᱭᱟ, ᱩᱱᱤ᱾ काहे बंद कर रहे हो? बहुत खाते हैं पापा, गोपाल चाचू। ᱵᱟᱹᱵᱩ ᱫᱚ, ᱩᱱᱤ ᱥᱟᱵ ᱠᱮᱫᱟᱭ, ᱢᱮᱱᱫᱟᱭ ᱠᱟᱡᱟᱠ ᱤᱧ ᱡᱚᱢ ᱫᱟ ᱡᱤᱞ ᱡᱤᱞ᱾ ᱟᱡ ᱞᱟᱹᱜᱤᱫ ᱵᱟᱝ ᱵᱟᱧᱪᱟᱜ ᱠᱟᱱᱟ᱾ घर में अभी खा लो, गरम गरम। गरम गरम खा लो। ᱪᱚᱞᱚ ᱵᱚ ᱛᱚᱵᱮ᱾ ᱪᱚᱞᱚ᱾ ᱱᱤᱛᱚᱜ ᱫᱚ ᱪᱟᱞᱟᱜ ᱦᱩᱭᱩᱜᱼᱟ᱾ ᱟᱨ ᱱᱩᱭ ᱫᱚ ᱟᱡ ᱜᱮ ᱥᱟᱵ ᱠᱟᱜ, ᱵᱟᱹᱵᱩ ᱯᱩᱨᱟᱹ ᱥᱤᱵᱤᱞᱮᱭᱟ ᱥᱩᱠᱨᱤ ᱡᱤᱞ, ᱡᱚᱛᱚ ᱜᱮ ᱥᱤᱵᱤᱞ, ᱡᱚᱛᱚ ᱜᱮ᱾ हम लोग ओवन में गरम करेंगे। ओवन में गरम करोगे? ᱟᱪᱪᱷᱟ, ᱴᱷᱤᱠ᱾ ᱚᱦᱚ, ᱟᱨ ᱱᱩᱭᱴᱟᱜ ᱫᱚ ᱚᱱᱟ ᱤᱛᱤᱞ ᱛᱮ ᱪᱷᱮᱨ ᱪᱟᱵᱟ ᱦᱚᱪᱚᱭᱮᱫ ᱠᱟᱱᱟ᱾ ᱦᱟᱱᱮ ᱥᱩᱱᱩᱢ ᱡᱚᱨᱚ ᱟᱠᱟᱱᱟ ᱚᱱᱟ ᱰᱷᱮᱨ᱾ ये अलग तरीके से बन रहा है और उधर अलग तरीके से। ᱱᱚᱜᱼᱚᱭ ᱱᱚᱰᱮᱱᱟᱜ ᱱᱩᱠᱤᱱᱟᱜ ᱱᱚᱜᱼᱚᱭ ᱱᱚᱣᱟ ᱪᱚᱯ ᱯᱟᱠᱚᱲᱤ ᱯᱩᱨᱟᱹ ᱟᱹᱰᱤ ᱥᱤᱵᱤᱞᱟ᱾ ᱫᱮᱱ ᱛᱚᱵᱮ ᱤᱭᱟᱹ 20 ᱴᱟᱠᱟ ᱨᱮᱭᱟᱜ ᱢᱟᱞᱟ᱾ ᱦᱟᱱᱮ ᱱᱚᱛᱮ ᱵᱨᱮᱰ ᱪᱚᱯ ᱛᱟᱞᱟᱜ ᱠᱟᱱᱟ᱾ खाओगे क्या? होगा नहीं। ᱯᱟᱠᱚᱲᱤ ᱫᱚ ᱞᱚᱞᱚ ᱜᱮᱭᱟ ᱥᱮ ᱵᱟᱝ? ᱫᱮᱱ ᱚᱱᱟ ᱦᱚᱸ ᱛᱚᱵᱮ ᱤᱭᱟᱹ ᱨᱮᱭᱟᱜ 20 ᱴᱟᱠᱟ ᱨᱮᱭᱟᱜ ᱜᱮ᱾ ᱯᱩᱨᱟᱹ ᱴᱮᱥᱴᱤ ᱠᱤᱱ ᱵᱮᱱᱟᱣᱟ ᱱᱩᱠᱤᱱ ᱱᱚᱣᱟ᱾ ᱟᱨ ᱱᱤᱛᱚᱜ ᱫᱚ ᱚᱲᱟᱜ ᱛᱮ ᱢᱚᱦᱰᱟ ᱦᱩᱭᱩᱜ ᱠᱟᱱᱟ᱾ ᱟᱨ ᱱᱩᱭ ᱵᱟᱹᱵᱩ ᱫᱚ ᱯᱚᱠᱚᱲᱤ ᱡᱚᱢᱮ ᱞᱟᱜᱟᱣ ᱮᱱᱟ᱾ ᱭᱟᱢᱢᱤ ᱦᱮ? तो चलो, अब स्वेटर पहनो। ᱛᱚ ᱨᱮᱭᱟᱲ ᱮᱦᱚᱵ ᱮᱱᱟ ᱛᱚ ᱥᱳᱭᱮᱴᱟᱨ ᱞᱤᱧ ᱟᱹᱜᱩ ᱛᱚᱨᱟ ᱟᱠᱟᱫ ᱤᱧ ᱟᱨ ᱵᱟᱹᱵᱩ ᱫᱚ ᱚᱱᱟᱛᱮ᱾ ᱢᱟ ᱜᱳᱯᱟᱞ ᱩᱰᱩᱠ ᱢᱮ᱾ क्या एक बार? क्या? पहनना पड़ेगा बेटा, सनू बीमार हो जा। ᱱᱩᱭ ᱧᱮᱞ ᱯᱮ, ᱱᱩᱭ ᱨᱟᱵᱟᱝ ᱠᱟᱱᱟ ᱟᱨ ᱱᱩᱭ ᱠᱚᱲᱟ ᱫᱚ ᱱᱩᱭ ᱥᱳᱭᱮᱴᱟᱨ ᱵᱟᱭ ᱦᱚᱨᱚᱜ ᱮᱫ ᱛᱟᱹᱞᱤᱧᱟ᱾ अब पहनना पड़ेगा, हम भी पहनेंगे। वही तो स्वेटर। नहीं, वो तो फुल सेट है। पहनी। देनी, देनी, सब दे। ᱢᱟ ᱥᱳᱭᱮᱴᱟᱨ ᱦᱚᱨᱚᱜ ᱠᱟᱜ ᱵᱮᱴᱟ᱾ ᱨᱮᱭᱟᱲ ᱞᱟᱜᱟᱱ ᱛᱮᱫᱚ᱾ अभी ठंडा लगेगा बाबू। देखो, वो बच्ची भी पहनी है ना, देखो कितने अच्छा से वो पहनी है बिना नाना को किए। ᱛᱚ ᱢᱟ ᱛᱚᱵᱮ ᱛᱮᱦᱮᱧᱟᱜ ᱵᱞᱚᱜ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱦᱚ, ᱢᱟ ᱦᱚᱨᱚᱜ ᱜᱚᱫ ᱢᱮ, बुलेट से जाएगा बाबू। जी। ᱵᱟᱹᱵᱩ ᱛᱟᱠᱚ ᱫᱚ ᱵᱩᱞᱮᱴ ᱨᱮᱠᱚ ᱪᱟᱞᱟᱜᱼᱟ᱾ एक टुकड़ा देखें। ᱟᱨ ᱵᱟᱹᱵᱩ ᱫᱚ ᱦᱟᱹᱴᱤᱧ ᱜᱮ ᱵᱟᱭ ᱦᱟᱹᱴᱤᱧ, ᱢᱮᱱᱫᱟᱭ, "पापा और गोपाल चाचू मार देंगे सब, पहले खा लेंगे ना।" ᱢᱮᱱᱛᱮ ᱟᱡ ᱜᱮ ᱥᱟᱵ ᱠᱟᱫᱟ ᱥᱟᱱᱟᱢᱟᱜ᱾ ᱵᱟᱨᱭᱟ ᱫᱮᱱ, ᱵᱟᱨᱭᱟ᱾ ᱫᱮ ᱫᱚ ᱥᱟᱱᱩ᱾ दो पीस मेरे दोस्त। ᱱᱩᱭ ᱜᱳᱯᱟᱞ ᱚᱠᱟ ᱞᱮᱠᱟᱭ ᱠᱚᱠᱚᱭ ᱤᱭᱟᱹ ᱠᱟᱱᱟ, ᱱᱩᱭ ᱵᱟᱭ ᱮᱢᱚᱜ ᱞᱟᱹᱜᱤᱫᱚᱜ ᱠᱟᱱᱟ᱾ बांट के खाना चाहिए ना। Thank you दोस्त। हाँ। कैसे फेस बना लिया बेटवा? ᱵᱷᱟᱵᱽᱱᱟ ᱛᱷᱟᱠᱟᱣ ᱠᱟᱱᱟᱭ᱾ ᱱᱚᱣᱟ ᱠᱷᱚᱡ ᱛᱩᱫ᱾